ᱤᱧ ᱚᱡᱳᱜᱽᱜᱚ ᱵᱟᱰᱟᱭ ᱠᱟᱛᱮ ᱚᱠᱚᱭ ᱤᱧ ᱵᱟᱭ ᱫᱩᱞᱟᱹᱲ ᱞᱤᱫᱤᱧᱟ, ᱤᱧ ᱡᱳᱜᱽᱜᱚ ᱦᱩᱭ ᱠᱟᱛᱮ ᱤᱧ ᱫᱩᱞᱟᱹᱲ ᱫᱚ ᱩᱱᱤᱭᱟᱜ ᱪᱮᱫ ᱡᱳᱜᱽᱜᱚ ᱜᱮ ᱵᱟᱹᱱᱩᱜ ᱛᱟᱭᱟ᱾ ᱦᱚᱲ ᱮᱠᱞᱟ ᱛᱟᱦᱮᱱ ᱫᱚ ᱵᱟᱠᱚ ᱵᱚᱛᱚᱨᱚᱜᱼᱟ᱾ ᱦᱚᱲ ᱫᱚᱠᱚ ᱵᱚᱛᱚᱨᱚᱜᱼᱟ ᱟᱹᱰᱤᱜᱟᱱ ᱫᱩᱞᱟᱹᱲ ᱠᱟᱛᱮ ᱟᱪᱠᱟ ᱜᱮ ᱮᱠᱞᱟᱜ ᱨᱮᱱᱟᱜ᱾ ᱚᱠᱚᱭ ᱧᱮᱞ ᱠᱟᱛᱮ ᱠᱚ ᱪᱮᱫᱟ, ᱚᱠᱚᱭ ᱮᱲᱮ ᱚᱪᱚ ᱠᱟᱛᱮ ᱠᱚ ᱪᱮᱫᱟ, ᱟᱨ ᱚᱠᱚᱭ ᱪᱮᱫ ᱦᱚᱸ ᱵᱟᱠᱚ ᱪᱮᱫᱟ, ᱩᱱᱠᱩᱣᱟᱜ ᱫᱩᱠ ᱫᱚ ᱥᱟᱨᱟ ᱡᱤᱵᱚᱱ ᱛᱟᱦᱮᱱᱟ᱾ ᱪᱮᱫ ᱟᱡᱚᱵ ᱡᱤᱱᱤᱥ ᱵᱟᱝ ᱥᱮ? ᱯᱟᱭᱥᱟ ᱛᱮ ᱫᱩᱞᱟᱹᱲ ᱵᱟᱢ ᱠᱤᱨᱤᱧ ᱫᱟᱲᱮᱭᱟᱜᱼᱟ, ᱢᱮᱱᱠᱷᱟᱱ ᱯᱟᱭᱥᱟ ᱨᱮᱱᱟᱜ ᱚᱵᱷᱟᱵ ᱛᱮ ᱡᱚᱛᱚ ᱫᱩᱞᱟᱹᱲ ᱪᱟᱵᱟ ᱩᱛᱟᱹᱨᱚᱜᱼᱟ᱾ ᱦᱚᱲ ᱡᱟᱦᱟᱸ ᱛᱤᱱᱟᱹᱜ ᱜᱮ ᱵᱮᱵᱚᱦᱟᱨ ᱨᱮᱱᱟᱜ ᱠᱟᱛᱷᱟ ᱠᱚ ᱨᱚᱲ, ᱢᱮᱱᱠᱷᱟᱱ ᱦᱚᱲ ᱛᱮᱦᱮᱧ ᱦᱚᱸ ᱢᱚᱡᱽ ᱨᱩᱯ ᱠᱚ ᱥᱮᱸᱫᱽᱨᱟᱭᱮᱫᱟ᱾ ᱚᱲᱮᱡ ᱠᱤᱪᱨᱤᱡ ᱦᱚᱨᱚᱜ ᱠᱚᱲᱟ ᱦᱚᱯᱚᱱ ᱦᱚᱸ ᱫᱩᱞᱟᱹᱲᱚᱜ ᱤᱪᱪᱷᱟ ᱢᱮᱱᱟᱜ ᱛᱟᱭᱟ᱾ ᱧᱮᱞᱛᱮ ᱢᱚᱡᱽ ᱵᱟᱭ ᱧᱮᱞᱚᱜ ᱠᱩᱲᱤ ᱦᱚᱸ ᱢᱤᱫᱴᱟᱝ ᱥᱟᱶᱨᱮ ᱛᱟᱦᱮᱱ ᱦᱚᱲᱮ ᱠᱷᱚᱡᱚᱜᱼᱟ᱾ ᱪᱮᱫᱟᱜ ᱥᱮ ᱢᱚᱱᱮ ᱫᱚ ᱡᱚᱛᱚ ᱦᱚᱲᱟᱜ ᱢᱮᱱᱟᱜᱼᱟ, ᱢᱮᱱᱠᱷᱟᱱ ᱡᱳᱜᱽᱜᱚᱛᱟ ᱟᱨ ᱪᱮᱦᱨᱟ ᱨᱮᱱᱟᱜ ᱵᱤᱪᱟᱹᱨ ᱨᱮ ᱚᱱᱟ ᱢᱚᱱ ᱵᱩᱡᱷᱟᱹᱣ ᱨᱮᱱᱟᱜ ᱫᱟᱲᱮ ᱚᱠᱚᱭᱟᱜ ᱦᱚᱸ ᱵᱟᱹᱱᱩᱜ ᱛᱟᱠᱚᱣᱟ᱾ ᱦᱟᱥᱟ ᱛᱮ ᱛᱮᱭᱟᱨ ᱟᱠᱟᱱ ᱦᱚᱲ ᱛᱮᱦᱮᱧ ᱠᱟᱜᱚᱡᱽ ᱛᱮ ᱛᱮᱭᱟᱨ ᱟᱠᱟᱱ ᱯᱟᱭᱥᱟ ᱛᱮᱠᱚ ᱟᱹᱠᱷᱨᱤᱧᱚᱜ ᱠᱟᱱᱟ᱾ ᱡᱟᱦᱟᱸᱭ ᱡᱩᱫᱤ ᱠᱩᱥᱤ ᱢᱮᱱᱟᱭ ᱠᱷᱟᱱ ᱤᱧ ᱥᱟᱛᱮ ᱠᱟᱛᱷᱟ ᱵᱟᱝ ᱨᱚᱲ ᱠᱟᱛᱮ, ᱛᱚᱵᱮ ᱤᱧᱤᱧ ᱯᱟᱨᱛᱷᱚᱱᱟᱭᱟ ᱡᱟᱛᱮ ᱩᱱᱤᱭᱟᱜ ᱠᱩᱥᱤ ᱥᱟᱨᱟ ᱡᱤᱵᱚᱱ ᱛᱟᱦᱮᱱ ᱛᱟᱭ᱾ ᱢᱚᱱᱮ ᱠᱷᱚᱱᱟᱜ ᱮᱢ ᱫᱩᱞᱟᱹᱲ ᱞᱮᱠᱷᱟᱡ ᱵᱟᱹᱠᱤᱭᱟᱜ ᱫᱚ ᱥᱚᱢᱚᱭ ᱜᱮᱭ ᱞᱟᱹᱭᱟᱢᱟ᱾ ᱯᱚᱨᱤᱥᱛᱷᱤᱛᱤ ᱚᱠᱚᱭ ᱦᱚᱸ ᱵᱟᱠᱚ ᱵᱩᱡᱷᱟᱹᱣᱟ᱾ ᱞᱟᱦᱟᱨᱮ ᱡᱚᱛᱚ ᱦᱚᱲ ᱟᱢᱟᱜ ᱵᱟᱹᱲᱤᱡ ᱠᱚ ᱵᱩᱡᱷᱟᱹᱣᱟ᱾ ᱵᱟᱝ ᱦᱤᱲᱤᱧᱚᱜᱼᱟ ᱥᱨᱤᱛᱤ, ᱵᱟᱢ ᱛᱚᱞ ᱫᱟᱲᱮᱭᱟᱜᱼᱟ ᱥᱚᱢᱚᱭ, ᱵᱟᱢ ᱵᱟᱰᱟᱭ ᱫᱟᱲᱮᱭᱟᱜᱼᱟ ᱵᱷᱚᱵᱤᱥᱥᱚᱛ, ᱵᱟᱢ ᱪᱤᱱᱦᱟᱹᱣ ᱫᱟᱲᱮᱭᱟᱠᱚᱣᱟ ᱦᱚᱲ, ᱵᱟᱢ ᱠᱤᱨᱤᱧ ᱫᱟᱲᱮᱭᱟᱜᱼᱟ ᱢᱚᱱ, ᱟᱨ ᱵᱟᱢ ᱨᱩᱣᱟᱹᱲ ᱧᱟᱢᱟ ᱚᱛᱤᱛ᱾ ᱚᱵᱚᱦᱮᱞᱟ ᱵᱩᱡᱷᱟᱹᱣ ᱞᱟᱹᱜᱤᱫ ᱨᱚᱲ ᱨᱮᱱᱟᱜ ᱫᱚ ᱫᱚᱨᱠᱟᱨ ᱵᱟᱝ ᱦᱩᱭᱩᱜᱼᱟ᱾ ᱩᱱᱤᱭᱟᱜ ᱵᱮᱵᱚᱦᱟᱨ ᱜᱮ ᱡᱚᱛᱷᱮᱥᱴᱚ᱾ ᱵᱟᱨᱭᱟ ᱠᱚᱲᱟ ᱠᱩᱲᱤ ᱢᱤᱫ ᱥᱟᱛᱮ ᱫᱩᱲᱩᱵ ᱠᱟᱛᱮ ᱠᱤᱱ ᱜᱚᱞᱯᱚᱭᱮᱫᱟ, ᱢᱟᱱᱮ ᱩᱱᱠᱤᱱ ᱠᱤᱱ ᱫᱩᱞᱟᱹᱲᱚᱜ ᱠᱟᱱᱟ, ᱱᱚᱣᱟ ᱜᱩᱱᱟᱹᱱᱚᱜ ᱫᱚ ᱵᱷᱩᱞ ᱜᱮᱭᱟ᱾ ᱩᱱᱠᱤᱱ ᱵᱷᱟᱹᱜᱤ ᱵᱚᱱᱫᱷᱩ ᱦᱚᱸᱠᱤᱱ ᱦᱩᱭ ᱫᱟᱲᱮᱭᱟᱜᱼᱟ᱾ ᱱᱚᱣᱟ ᱥᱟᱨᱛᱷᱚᱯᱚᱨ ᱡᱩᱜᱽ ᱨᱮ ᱟᱹᱰᱤ ᱢᱚᱡᱽ ᱟᱞᱚᱢ ᱦᱩᱭᱩᱜᱼᱟ, ᱵᱟᱝᱠᱷᱟᱱ ᱦᱚᱲ ᱟᱢ ᱜᱩᱨᱩᱛᱛᱚ ᱵᱟᱠᱚ ᱮᱢᱟᱢᱟ᱾ ᱥᱟᱹᱨᱤᱜᱮ ᱟᱢᱟᱜ ᱢᱚᱱᱮ ᱩᱱᱟᱹᱜ ᱫᱟᱢᱤ ᱜᱮᱛᱟᱢᱟ, ᱚᱠᱟ ᱤᱧ ᱢᱮᱫ ᱫᱟᱜ ᱛᱮᱦᱚᱸ ᱵᱟᱹᱧ ᱠᱤᱨᱤᱧ ᱫᱟᱲᱮᱭᱟᱫᱟ᱾ ᱛᱚ ᱵᱚᱭᱦᱟ ᱠᱚ, ᱵᱷᱤᱰᱤᱭᱳ ᱢᱚᱡᱽ ᱯᱮ ᱵᱩᱡᱷᱟᱹᱣ ᱞᱮᱠᱷᱟᱡ ᱢᱤᱫᱴᱟᱝ ᱞᱟᱭᱤᱠ ᱛᱟᱵᱚᱱ ᱯᱮ, ᱟᱨ ᱱᱚᱣᱟ ᱪᱮᱱᱮᱞ ᱨᱮᱯᱮ ᱱᱟᱣᱟ ᱜᱮ ᱠᱷᱟᱱ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾